ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱢᱤᱱᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱠᱟᱱ ᱛᱟᱵᱚᱱᱟ 24 ᱟᱜᱚᱥᱴ 2025, 24 ᱟᱜᱚᱥᱴ ᱥᱟᱱᱰᱮ, ᱥᱤᱸᱜᱮ ᱢᱟᱦᱟ ᱠᱟᱱ ᱛᱟᱵᱚᱱᱟ ᱥᱟᱱᱛᱟᱲ ᱛᱮ᱾ ᱟᱨ ᱱᱚᱜᱼᱚ ᱱᱚᱝᱠᱟ ᱱᱤᱢᱩ ᱫᱟᱨᱮ ᱡᱚ ᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱵᱟᱲᱜᱮ ᱥᱮᱫ ᱤᱧ ᱩᱰᱩᱠ ᱠᱟᱱ ᱛᱟᱵᱚᱱᱟ, ᱚᱱᱠᱟ ᱧᱮᱞ ᱫᱟᱲᱮᱭᱟᱜ ᱠᱟᱱ ᱜᱮᱭᱟ ᱯᱮ ᱚᱱᱠᱟ᱾ ᱟᱨ ᱱᱩᱠᱩ ᱦᱟᱹᱠᱩᱧ ᱟᱹᱨᱩᱵ ᱠᱚ ᱞᱟᱹᱜᱤᱫ, ᱜᱟᱰᱟ ᱨᱮᱞᱮ ᱥᱟᱵ ᱟᱠᱟᱫ ᱠᱚᱣᱟ᱾ ᱟᱨ ᱫᱤᱱᱟᱹᱢ ᱜᱮ ᱟᱞᱮ ᱦᱟᱹᱠᱩ ᱞᱮ ᱡᱚᱢᱮᱫ ᱠᱚᱣᱟ, ᱫᱟᱜ ᱞᱮᱠᱷᱟᱡ ᱜᱮ ᱟᱞᱮ ᱥᱮᱫ ᱫᱚ ᱦᱟᱹᱠᱩ ᱟᱨ ᱦᱟᱹᱠᱩ ᱜᱮ᱾ ᱟᱨ ᱧᱮᱞ ᱫᱟᱲᱮᱭᱟᱠᱚ ᱠᱟᱱ ᱜᱮᱭᱟ ᱱᱩᱭ ᱦᱟᱹᱠᱩ ᱜᱮᱫ ᱴᱩᱠᱨᱟᱹᱣ ᱠᱟᱫᱮᱭᱟᱞᱮ, ᱞᱟᱹᱴᱩ ᱦᱟᱹᱠᱩ ᱠᱟᱱᱟᱭ᱾ ᱟᱨ ᱧᱮᱞ ᱫᱟᱲᱮᱭᱟᱭᱟ ᱯᱮ ᱱᱩᱠᱩ ᱜᱮ, ᱟᱨ ᱟᱹᱨᱩᱵ ᱦᱩᱭᱩᱜᱼᱟ ᱟᱨ ᱩᱛᱩ ᱠᱟᱛᱮᱫ ᱦᱟᱸᱜ ᱤᱥᱤᱱ ᱵᱟᱥᱟᱝ ᱠᱟᱛᱮᱫ ᱡᱚᱢ ᱦᱩᱭᱩᱜᱼᱟ ᱦᱟᱸᱜ᱾ ᱟᱨ ᱪᱚᱞᱚ ᱛᱚᱵᱮ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱱᱩᱠᱩ ᱦᱟᱴᱟᱜ ᱨᱮᱧ ᱫᱚᱦᱚ ᱟᱠᱟᱫ ᱠᱚᱣᱟ ᱦᱟᱹᱠᱩ᱾ ᱟᱨ ᱱᱩᱠᱩ ᱜᱮ ᱟᱹᱨᱩᱵ ᱵᱟᱲᱟ ᱥᱟᱯᱷᱟ ᱵᱟᱲᱟ ᱦᱩᱭᱩᱜᱼᱟ ᱦᱟᱸᱜ᱾ ᱟᱨ ᱟᱹᱨᱩᱵ ᱥᱟᱯᱷᱟ ᱵᱟᱲᱟ ᱠᱚᱫᱚ ᱦᱩᱭᱮᱱ ᱛᱟᱵᱚᱱᱟ᱾ ᱟᱨ ᱚᱸᱰᱮ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱫᱚ ᱫᱟᱜ ᱤᱧ ᱤᱫᱤᱭᱟ ᱱᱚᱰᱮ ᱠᱷᱚᱡ ᱜᱮ ᱫᱟᱠᱟ ᱤᱥᱤᱱ ᱞᱟᱹᱜᱤᱫ᱾ ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱛᱷᱟᱹᱨᱤ ᱠᱚ ᱢᱟᱸᱡᱟᱣ ᱥᱟᱯᱷᱟ ᱦᱩᱭᱩᱜᱼᱟ ᱟᱨ ᱫᱟᱜ ᱤᱫᱤ ᱦᱩᱭᱩᱜᱼᱟ᱾ ᱟᱨ ᱚᱱᱠᱟ ᱜᱮ ᱪᱚᱸᱫᱟ ᱵᱟᱲᱟ ᱦᱩᱭᱱᱟ, ᱦᱟᱹᱠᱩ ᱠᱚᱧ ᱟᱹᱨᱩᱵ ᱠᱮᱫ ᱠᱚᱣᱟ᱾ ᱟᱨ ᱱᱤᱛᱚᱜ ᱫᱚ ᱟᱨ ᱟᱞᱮ ᱥᱮᱫ ᱦᱟᱸᱜ ᱢᱤᱫᱴᱮᱡ ᱱᱟᱭᱤᱴ ᱜᱮᱢ ᱠᱷᱮᱞ ᱦᱩᱭᱩᱜ ᱠᱟᱱᱟ, ᱟᱫᱚ ᱚᱸᱰᱮ ᱦᱟᱸᱜ ᱪᱟᱞᱟᱣ ᱦᱩᱭᱩᱜᱼᱟ ᱦᱟᱸᱜ ᱟᱹᱭᱩᱵ ᱵᱮᱨ ᱥᱮᱫ ᱦᱟᱸᱜ᱾ ᱟᱨ ᱱᱤᱛᱚᱜ ᱫᱚ ᱥᱮᱛᱟᱜ ᱥᱮᱛᱟᱜ ᱵᱮᱲᱟ ᱠᱟᱱ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾